ᱢᱟ, ᱵᱟᱭ ᱫᱟᱹᱲᱮᱫ ᱫᱚ ᱪᱟᱠᱟ᱾ ᱦᱮᱸ? ᱦᱮᱸ, ᱵᱷᱤᱸᱫᱟᱹᱲ ᱮᱢᱟᱱᱟᱢ᱾ ᱦᱟᱱᱛᱮ ᱱᱚᱝᱠᱟ ᱮᱱᱠᱷᱟᱱ ᱜᱮ ᱵᱷᱩᱸᱡᱟᱹᱝᱚᱜᱼᱟ᱾ ᱵᱟᱝ, ᱵᱟᱭ ᱵᱷᱩᱸᱡᱟᱹᱝᱚᱜᱼᱟ᱾ ᱦᱮᱸ? ᱛᱚ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱟᱜᱮᱱ, ᱟᱨ ᱥᱟᱜᱮᱱ ᱥᱤᱛᱟᱞ ᱵᱞᱚᱜᱥ ᱤᱭᱩᱴᱩᱵᱽ ᱪᱮᱱᱮᱞ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱱᱤᱛᱚᱜ ᱯᱩᱨᱟᱹ ᱯᱮ ᱧᱮᱞ ᱫᱟᱲᱮᱭᱟᱜ ᱠᱟᱱᱟ, ᱯᱩᱨᱟᱹ ᱥᱟᱹᱨᱫᱤ ᱥᱤᱛᱩᱝ ᱨᱤᱧ ᱛᱤᱸᱜᱩ ᱟᱠᱟᱱᱟ᱾ ᱟᱨ ᱥᱟᱹᱨᱫᱤ ᱥᱤᱛᱩᱝ ᱨᱮ ᱛᱤᱸᱜᱩ ᱨᱮᱱᱟᱜ ᱠᱟᱨᱚᱱ ᱫᱚ ᱦᱩᱭᱩᱜ ᱠᱟᱱᱟ, ᱛᱚ ᱱᱤᱛᱚᱜ ᱜᱮ ᱢᱤᱫᱴᱤᱡ ᱯᱟᱨᱥᱮᱞ ᱦᱮᱡ ᱟᱠᱟᱱ ᱛᱟᱞᱮᱭᱟ᱾ ᱛᱚ ᱯᱟᱨᱥᱮᱞ ᱟᱹᱜᱩ ᱜᱮᱞᱮ ᱪᱟᱞᱟᱣ ᱞᱮᱱ ᱛᱟᱦᱮᱱᱟ, ᱯᱩᱨᱟᱹ ᱥᱟᱹᱨᱫᱤ ᱥᱤᱛᱩᱝ ᱦᱟᱱᱮ ᱵᱟᱥ ᱥᱴᱮᱱᱰ ᱞᱮ ᱪᱟᱞᱟᱣ ᱞᱮᱱ ᱛᱟᱦᱮᱱᱟ᱾ ᱛᱚ ᱱᱚᱛᱮ ᱢᱟ ᱟᱹᱛᱩ ᱥᱮᱱ ᱢᱟ ᱵᱟᱠᱚ ᱟᱹᱜᱩᱭᱟ, ᱟᱫᱚ ᱚᱱᱟᱜᱮ ᱯᱟᱨᱥᱮᱞ ᱪᱮᱫ ᱯᱟᱨᱥᱮᱞ ᱠᱟᱱᱟ, ᱪᱚᱞᱚ ᱫᱮᱠᱷᱟᱣ ᱟᱯᱮ ᱠᱟᱹᱱᱟᱹᱧ᱾ ᱱᱚᱜᱼᱚ ᱩᱱᱠᱩ ᱠᱚᱲᱟ ᱠᱚᱞᱮ ᱪᱟᱞᱟᱣ ᱞᱮᱱᱟ, ᱱᱚᱛᱮ ᱨᱮ ᱢᱤᱫᱴᱤᱡ ᱢᱮᱱᱟᱜ ᱛᱟᱞᱮᱭᱟ, ᱱᱚᱜᱼᱚ ᱱᱚᱛᱮ ᱨᱮ ᱱᱚᱜᱼᱚᱭ ᱯᱟᱨᱥᱮᱞ ᱛᱟᱞᱮ᱾ ᱯᱟᱨᱥᱮᱞ ᱫᱚ ᱱᱚᱜᱼᱚ ᱱᱟ ᱠᱟᱱᱟ᱾ ᱱᱚᱛᱮ ᱨᱮ᱾ ᱟᱨ ᱱᱚᱛᱮ ᱨᱮ ᱢᱤᱫᱴᱤᱡ ᱠᱚᱲᱟ ᱢᱮᱱᱟᱭ ᱛᱟᱞᱮᱭᱟ᱾ ᱪᱚᱞᱚ, ᱪᱮᱫ ᱯᱟᱨᱥᱮᱞ ᱠᱟᱱᱟ ᱚᱱᱟ ᱫᱚ ᱦᱟᱱᱮ ᱚᱱᱛᱮ ᱨᱮ ᱫᱟᱨᱮ ᱵᱩᱴᱟᱹ ᱨᱮ ᱩᱢᱩᱞ ᱠᱟᱛᱮ ᱫᱩᱲᱩᱵ ᱠᱟᱛᱮ ᱵᱚᱱ ᱧᱮᱞᱟ᱾ ᱨᱟᱲᱟ ᱫᱚᱞᱮ ᱨᱟᱲᱟ ᱟᱠᱟᱫ ᱜᱮᱭᱟ, ᱦᱟᱱᱛᱮ ᱨᱮᱞᱮ ᱧᱮᱞ ᱟᱠᱟᱫ ᱜᱮᱭᱟ, ᱟᱫᱚ ᱱᱚᱛᱮ ᱨᱮ ᱵᱮᱥ ᱴᱷᱤᱠ ᱤᱧ ᱫᱮᱠᱷᱟᱣ ᱟᱯᱮᱭᱟ ᱪᱮᱫ ᱯᱟᱨᱥᱮᱞ ᱠᱟᱱᱟ᱾ ᱪᱮᱫ ᱯᱟᱨᱥᱮᱞ ᱠᱟᱱᱟ ᱢᱮᱱᱛᱮ? ᱪᱚᱞᱚ ᱵᱚᱱ᱾ ᱟᱹᱰᱤ ᱫᱤᱱ ᱯᱚᱨᱮ ᱵᱷᱤᱰᱤᱭᱳ ᱦᱤᱡᱩᱜ ᱠᱟᱱᱟ ᱦᱟᱸᱜ, ᱛᱚ ᱵᱟᱝ ᱵᱮᱱᱟᱣ ᱵᱟᱲᱟ ᱦᱩᱭᱩᱜ ᱠᱟᱱ ᱛᱟᱦᱮᱱᱟ, ᱛᱚ ᱚᱱᱠᱟᱜᱮ ᱴᱟᱭᱤᱢ ᱠᱚ ᱵᱟᱝ ᱧᱟᱢᱚᱜ ᱠᱟᱱ ᱛᱟᱦᱮᱱᱟ ᱟᱨ ᱵᱤᱡᱤ ᱨᱮ ᱛᱟᱦᱮᱸ ᱦᱩᱭ ᱞᱮᱱᱟ, ᱟᱨ ᱚᱱᱟ ᱠᱷᱟᱹᱛᱤᱨ ᱜᱮ ᱦᱟᱸᱜ᱾ ᱛᱚ ᱪᱚᱞᱚ ᱧᱮᱞ ᱟᱯᱮ, ᱫᱮᱠᱷᱟᱣ ᱟᱯᱮᱭᱟᱹᱧ ᱪᱮᱫ ᱯᱟᱨᱥᱮᱞ ᱠᱟᱱᱟ ᱢᱮᱱᱛᱮ᱾ ᱯᱩᱨᱟᱹ ᱟᱹᱰᱤ ᱮᱠᱥᱟᱭᱴᱮᱰ ᱨᱮ ᱢᱮᱱᱟᱜ ᱠᱚ ᱛᱟᱞᱮᱭᱟ ᱠᱚᱲᱟ ᱠᱚ᱾ ᱚᱠᱚᱭᱟᱜ ᱯᱟᱨᱥᱮᱞ ᱠᱟᱱᱟ ᱚᱱᱟ? ᱯᱟᱨᱥᱮᱞ ᱚᱠᱚᱭᱟᱜ ᱠᱟᱱᱟ? ᱞᱟᱹᱭ ᱛᱟᱯᱮ ᱯᱮ᱾ ᱯᱟᱨᱥᱮᱞ ᱚᱠᱚᱭᱟᱜ ᱠᱟᱱᱟ? ᱟᱢᱟᱜ? ᱥᱟᱜᱮᱱ ᱢᱩᱨᱢᱩ᱾ ᱟᱢᱟᱜ? ᱤᱧᱟᱹᱜ ᱫᱚ ᱧᱩᱛᱩᱢ ᱛᱮ ᱦᱮᱡ ᱟᱠᱟᱱᱟ ᱱᱚᱣᱟ ᱯᱟᱨᱥᱮᱞ ᱫᱚ᱾ ᱟᱫᱚ ᱧᱩᱛᱩᱢ ᱢᱟ ᱤᱧᱟᱹᱜ ᱛᱮ, ᱚᱠᱚᱭ ᱵᱟᱠᱷᱨᱟ ᱯᱟᱨᱥᱮᱞ ᱠᱟᱱᱟ? ᱱᱚᱣᱟ ᱫᱚ ᱤᱧ ᱵᱟᱠᱷᱨᱟ ᱯᱟᱨᱥᱮᱞ ᱠᱟᱱᱟ ᱱᱚᱣᱟ ᱫᱚ᱾ ᱪᱚᱞᱚ, ᱯᱩᱨᱟᱹ ᱟᱹᱰᱤ ᱠᱩᱥᱤ ᱨᱮ ᱢᱮᱱᱟᱭᱟ ᱱᱩᱭ᱾ ᱟᱹᱰᱤ ᱫᱤᱱ ᱠᱷᱚᱱᱟᱜ ᱠᱩᱠᱢᱩ ᱛᱟᱦᱮᱸ ᱞᱮᱱ ᱛᱟᱭᱟ ᱱᱚᱣᱟ ᱚᱨᱰᱟᱨ ᱵᱟᱠᱷᱨᱟ᱾ ᱪᱚᱞᱚ, ᱪᱮᱫ ᱠᱟᱱᱟ ᱚᱱᱟᱜᱮ ᱧᱮᱞᱟᱵᱚᱱ᱾ ᱯᱩᱨᱟᱹ ᱟᱹᱰᱤ ᱨᱟᱹᱥᱠᱟᱹ ᱨᱮ ᱢᱮᱱᱟᱭᱟ, ᱢᱮᱫᱦᱟ ᱨᱮ ᱟᱹᱰᱤ ᱠᱩᱥᱤ ᱛᱟᱭ ᱢᱮᱱᱟᱜᱼᱟ᱾ ᱦᱟᱱᱮ ᱚᱱᱟ ᱫᱟᱨᱮ ᱵᱩᱴᱟᱹ ᱨᱮ ᱫᱩᱲᱩᱵ ᱠᱟᱛᱮ ᱵᱚᱱ ᱧᱮᱞᱟ ᱪᱮᱫ ᱯᱟᱨᱥᱮᱞ ᱠᱟᱱᱟ᱾ ᱠᱩᱥᱤ ᱨᱮ ᱢᱮᱱᱟᱢᱟ ᱛᱚ? ᱟᱹᱰᱤ ᱠᱩᱥᱤ, ᱮᱠᱫᱚᱢ ᱯᱩᱨᱟᱹ ᱠᱩᱥᱤ᱾ ᱯᱩᱨᱟᱹ ᱜᱨᱩᱯ ᱞᱮ ᱪᱟᱞᱟᱣ ᱟᱠᱟᱱ ᱛᱟᱦᱮᱱᱟ ᱱᱚᱣᱟ ᱯᱟᱨᱥᱮᱞ ᱟᱹᱜᱩ ᱵᱟᱠᱷᱨᱟ᱾ ᱟᱫᱚ ᱤᱧᱟᱹᱜ ᱢᱳᱵᱟᱭᱤᱞ ᱛᱮᱜᱮ ᱚᱰᱟᱨ ᱞᱮᱱ ᱛᱟᱦᱮᱱᱟ ᱥᱮ, ᱤᱧᱟᱹᱜ ᱧᱩᱛᱩᱢ ᱛᱮᱜᱮ ᱚᱰᱟᱨ ᱞᱮᱱᱟ, ᱚᱱᱟ ᱠᱷᱟᱹᱛᱤᱨ ᱤᱧ ᱦᱚᱸᱧ ᱪᱟᱞᱟᱣ ᱞᱮᱱ ᱜᱮᱭᱟ᱾ ᱟᱫᱚ ᱱᱩᱜᱼᱩ ᱱᱩᱭ ᱵᱟᱠᱷᱨᱟ ᱜᱮ ᱚᱰᱟᱨ ᱟᱠᱟᱱᱟ, ᱞᱟᱹᱭ ᱪᱚᱞᱚ ᱟᱢ ᱦᱚᱸ ᱪᱟᱞᱟᱜ ᱢᱮᱜᱮ᱾ ᱟᱨ ᱚᱱᱟ ᱠᱷᱟᱹᱛᱤᱨ ᱡᱚᱛᱚ ᱦᱚᱲ ᱞᱮ ᱪᱟᱞᱟᱣ ᱞᱮᱱᱟ᱾ ᱢᱟ ᱨᱟᱲᱟᱭ ᱛᱟᱵᱚᱱ ᱢᱮ, ᱪᱮᱫ ᱠᱟᱱᱟ? ᱢᱤᱫ ᱫᱷᱟᱣ ᱛᱚ ᱵᱟᱨᱭᱟ ᱯᱟᱨᱥᱮᱞ ᱦᱮᱡ ᱟᱠᱟᱱᱟ᱾ ᱱᱚᱜᱼᱚ ᱱᱚᱛᱮ ᱨᱮ ᱢᱤᱫᱴᱮᱡ ᱯᱟᱨᱥᱮᱞ, ᱚᱱᱟ ᱨᱮ ᱚᱱᱟ ᱫᱚ ᱵᱟᱹᱱᱩᱜᱼᱟ᱾ ᱪᱚᱞᱚ᱾ ᱪᱮᱫ? ᱴᱮᱝ ᱴᱮᱝ᱾ ᱯᱟᱨᱥᱮᱞ ᱫᱚ ᱦᱩᱭᱩᱜ ᱠᱟᱱᱟ, ᱱᱚᱜᱼᱚᱭ ᱛᱚᱨᱟ ᱧᱮᱞ ᱧᱟᱢ ᱠᱮᱫ ᱜᱮᱭᱟ ᱯᱮ ᱯᱟᱞᱮ? ᱧᱮᱞ ᱫᱟᱲᱮᱭᱟᱜ ᱠᱟᱱ ᱜᱮᱭᱟ ᱯᱮ᱾ ᱪᱮᱫ ᱠᱟᱱᱟ? ᱪᱮᱫ ᱠᱟᱱᱟ? Skating board. Skating board ᱠᱟᱱᱟ᱾ ᱱᱚᱜᱼᱚᱭ ᱱᱩᱭ ᱪᱮᱫᱚᱜ ᱛᱟᱞᱮ ᱞᱟᱹᱜᱤᱫ ᱱᱟᱦᱟᱜ ᱱᱩᱭ ᱠᱚᱲᱟ ᱦᱟᱸᱜ᱾ ᱟᱫᱚ ᱵᱚᱦᱚᱜ ᱠᱚ ᱯᱚᱥᱟᱜᱟ ᱥᱮ ᱪᱮᱫ ᱞᱮᱠᱟ, ᱚᱱᱟ ᱜᱮ ᱛᱚ ᱦᱟᱸᱜ᱾ ᱦᱮᱞᱢᱮᱴ ᱟᱨ ᱟᱹᱣᱨᱤᱢ ᱠᱤᱨᱤᱧᱟ ᱥᱮ? ᱦᱮᱞᱢᱮᱴ ᱠᱤᱨᱤᱧ ᱦᱩᱭᱩᱜ ᱛᱟᱢᱟ᱾ ᱚᱱᱞᱟᱭᱤᱱ ᱠᱟᱱᱟ, ᱚᱱᱟ 10 ᱛᱟᱹᱨᱤᱠᱷ ᱦᱤᱞᱳᱜ ᱦᱤᱡᱩᱜᱼᱟ᱾ ᱦᱮᱸ᱾ ᱚᱱᱟ ᱫᱚ ᱦᱟᱸᱜ ᱫᱚᱥᱟᱨ ᱦᱤᱞᱳᱜ ᱞᱮ ᱫᱮᱠᱷᱟᱣ ᱟᱯᱮᱭᱟ᱾ ᱦᱮᱸ, ᱱᱚᱣᱟ ᱢᱟᱲᱟᱝ ᱯᱚᱨᱮ᱾ ᱦᱚᱨᱚᱜ ᱜᱮᱞᱮ ᱪᱮᱫ ᱞᱮᱠᱟᱢ ᱜᱟᱱᱮᱫᱼᱟ ᱥᱮ ᱵᱟᱝ? ᱟᱨ ᱫᱮᱞᱟ ᱵᱟᱵᱟ ᱛᱚᱵᱮ᱾ ᱡᱟᱦᱟᱱᱟᱜ ᱫᱮᱠᱷᱟᱣ ᱢᱮ᱾ ᱵᱚᱦᱚᱜ ᱠᱚ ᱟᱞᱚᱢ ᱯᱚᱥᱟᱜ ᱛᱟᱵᱚᱱᱟ ᱛᱚ, ᱡᱟᱦᱟᱱᱟᱜ ᱜᱮ᱾ ᱡᱟᱸᱜᱟ ᱠᱚ ᱨᱟᱹᱯᱩᱫᱚᱜ ᱛᱟᱢᱟ ᱵᱟᱠᱷᱟᱱ᱾ ᱦᱮᱸ, ᱫᱮᱠᱷᱟᱣ ᱢᱮ᱾ ᱟᱨ ᱢᱤᱫᱴᱤᱡ ᱯᱟᱨᱥᱮᱞ ᱦᱮᱡ ᱟᱠᱟᱱᱟ, ᱚᱱᱟ ᱫᱚ ᱱᱟᱜ ᱚᱱᱛᱮ ᱯᱚᱠᱮᱴ ᱥᱮᱫ ᱨᱤᱧ ᱥᱟᱢᱵᱟᱣ ᱠᱟᱜᱼᱟ᱾ ᱚᱱᱟ ᱫᱚ ᱱᱚᱛᱮ ᱨᱮ ᱢᱮᱱᱟᱜᱼᱟ, ᱴᱟᱝ ᱴᱟᱲᱟᱝ ᱱᱚᱜᱼᱚ ᱛᱚᱨᱟ, ᱱᱚᱜᱼᱚ ᱱᱟ ᱯᱟᱨᱥ, ᱤᱧᱟᱹᱜ ᱧᱩᱛᱩᱢ ᱛᱮ ᱱᱚᱜᱼᱚᱭ᱾ ᱢᱟ, ᱦᱚᱨᱚᱜ ᱛᱟᱵᱚᱱ ᱢᱮ ᱟᱫᱚ᱾ ᱵᱟᱭ ᱚᱞᱚᱜ ᱠᱟᱱ ᱫᱚ᱾ ᱦᱟᱭ᱾ ᱢᱟ᱾ ᱢᱟ, ᱟᱹᱜᱩ᱾ ᱪᱮᱫ ᱞᱮᱠᱟᱭ ᱜᱟᱱᱚᱜ ᱠᱟᱱ ᱛᱟᱞᱮᱭᱟ ᱥᱮ ᱵᱟᱝᱟ ᱱᱩᱭ ᱠᱚᱲᱟ? ᱟᱹᱰᱤ ᱫᱤᱱ ᱠᱷᱚᱱᱟᱜ ᱠᱩᱠᱢᱩ ᱛᱟᱭ ᱛᱟᱦᱮᱸ ᱞᱮᱱᱟ, ᱞᱟᱹᱭᱟ, "ᱥᱠᱮᱴᱤᱝ ᱵᱳᱨᱰ ᱛᱤᱥᱤᱧ ᱦᱟᱛᱟᱣᱟ, ᱛᱤᱥᱤᱧ ᱦᱟᱛᱟᱣᱟ?" ᱢᱟ, ᱛᱮᱦᱮᱧ ᱫᱚ ᱦᱟᱛᱟᱣ ᱩᱛᱟᱹᱨ ᱠᱮᱜ ᱟᱢ, ᱟᱨ ᱛᱮᱦᱮᱧ ᱫᱚ ᱢᱟ, ᱯᱩᱨᱟᱹ ᱨᱟᱱᱤᱝ ᱛᱟᱵᱚᱱ ᱢᱮ, ᱦᱟᱱᱮ ᱦᱟᱱᱛᱮ ᱪᱟᱞᱟᱜ ᱢᱮ, ᱦᱟᱱᱮ ᱠᱩᱞᱦᱤ ᱢᱩᱪᱟᱹᱫ ᱥᱮᱱ, ᱥᱮ ᱱᱟᱜ ᱱᱚᱛᱮᱢ ᱪᱟᱞᱟᱜᱼᱟ? ᱵᱟᱝ᱾ ᱚᱱᱛᱮ ᱨᱮᱜᱮ ᱥᱟᱲᱟ᱾ ᱯᱷᱟᱥᱴ ᱴᱟᱭᱤᱢ ᱦᱟᱸᱜ ᱥᱠᱮᱴᱤᱝ ᱵᱳᱨᱰ ᱦᱟᱸᱜ ᱱᱩᱭ ᱦᱚᱨᱚᱜᱮᱫ ᱛᱟᱞᱮᱭᱟ ᱠᱚᱲᱟ᱾ ᱟᱫᱚ ᱪᱮᱫ ᱞᱮᱠᱟ ᱯᱮ ᱜᱟᱱᱮᱫ ᱛᱟᱞᱮᱭᱟ ᱥᱮ ᱵᱟᱝ? ᱵᱚᱦᱚᱜ ᱠᱚ ᱛᱟᱭ ᱯᱚᱥᱟᱜᱚᱜᱼᱟ ᱥᱮ ᱪᱮᱫ, ᱚᱱᱟ ᱜᱮ᱾ ᱚᱱᱟ ᱱᱚᱝᱠᱟ ᱠᱟᱛᱮ ᱪᱟᱹᱞᱩ ᱠᱟᱛᱮ᱾ ᱦᱮᱸ? ᱯᱩᱨᱟᱹ ᱥᱟᱹᱨᱫᱤ ᱥᱤᱛᱩᱝ ᱞᱮ ᱪᱟᱞᱟᱣ ᱠᱟᱱᱟ, ᱦᱟᱱᱮ ᱦᱟᱸᱰᱮ ᱵᱟᱥ ᱥᱴᱮᱱᱰ ᱞᱮ ᱪᱟᱞᱟᱣ ᱠᱟᱱᱟ᱾ ᱱᱚᱰᱮ ᱜᱟᱹᱲᱤ᱾ ᱦᱳᱭ ᱭᱟ, ᱵᱟᱲᱟᱭ ᱜᱮ᱾ ᱢᱟ, ᱛᱤᱸᱜᱩᱱ ᱢᱮ᱾ ᱚ, ᱚᱱᱟ ᱵᱮᱞᱴ ᱞᱟᱜᱟᱣ ᱢᱮ, ᱚᱱᱮ᱾ ᱮ, ᱩᱢᱩᱨ ᱥᱟᱵᱮ ᱢᱮ ᱚᱱᱟ ᱫᱷᱟᱨᱮ᱾ ᱟᱞᱚᱵᱤᱱ ᱟᱲᱟᱜ ᱮᱭᱟ, ᱟᱲᱟᱜ ᱠᱚᱫᱚ ᱴᱟᱴᱠᱟ ᱫᱚ᱾ ᱵᱟᱠᱷᱟᱱ ᱫᱚ ᱵᱚᱦᱚᱜ ᱛᱮ ᱯᱚᱥᱟᱜ ᱩᱛᱟᱹᱨᱚᱜᱼᱟ᱾ ᱱᱚᱝᱠᱟ ᱫᱚ ᱞᱟᱹᱴᱤᱡ ᱞᱟᱹᱴᱤᱡ ᱛᱮ ᱧᱩᱨᱩᱜᱼᱟ ᱥᱮ᱾ ᱪᱚᱞᱚ᱾ ᱚᱱᱮ ᱛᱚ ᱛᱟᱲᱟᱢ ᱜᱟᱱᱚᱜ᱾ ᱯᱩᱨᱟᱹ ᱰᱮᱧᱡᱟᱨ, ᱯᱩᱨᱟᱹ ᱰᱮᱧᱡᱟᱨ, ᱰᱮᱧᱡᱟᱨ᱾ ᱪᱚᱞᱚ, ᱢᱟ, ᱵᱟᱭ ᱫᱟᱹᱲᱮᱫ ᱫᱚ ᱪᱟᱠᱟ᱾ ᱚᱱᱮ ᱫᱚ ᱵᱨᱮᱠᱚᱜ ᱠᱟᱱᱟ ᱥᱮ ᱪᱮᱫ? ᱛᱤᱸᱜᱩ ᱨᱮᱢ ᱴᱟᱨᱦᱟᱜ ᱠᱟᱱᱟ ᱥᱮ ᱵᱟᱝ? ᱴᱟᱨᱦᱟᱜ ᱠᱟᱱ ᱜᱤᱭᱟᱹᱧ᱾ ᱪᱟᱠᱟ ᱟᱹᱪᱩᱨᱚᱜ ᱠᱟᱱᱟ ᱥᱮ ᱵᱟᱝ? ᱚᱱᱮ ᱛᱚ᱾ ᱟᱭᱟ ᱢᱟᱥᱮ ᱱᱚᱝᱠᱟ ᱩᱸᱜᱩᱫ ᱠᱟᱛᱮ ᱛᱤᱸᱜᱩ ᱴᱟᱨᱦᱟ, ᱤᱭᱟᱹ, ᱟᱞᱚ ᱵᱟᱱᱟᱨ ᱛᱤ ᱱᱟᱥᱮ ᱱᱟᱥᱮ ᱢᱩᱪᱟᱹᱫ ᱨᱮ ᱥᱟᱵ ᱠᱟᱭ ᱵᱤᱱ᱾ ᱢᱩᱪᱟᱹᱫ ᱨᱮ ᱥᱟᱵ ᱠᱟᱭ ᱵᱤᱱ ᱛᱤᱨᱮ᱾ ᱦᱮᱸ᱾ ᱦᱮᱸ? ᱦᱮᱸ, ᱵᱷᱤᱸᱫᱟᱹᱲ ᱮᱢᱟᱱᱚᱜ ᱟᱢ᱾ ᱦᱟᱱᱛᱮ ᱱᱚᱝᱠᱟ ᱟᱱᱠᱷᱟ ᱜᱮ ᱵᱷᱩᱸᱡᱟᱹᱝᱚᱜᱼᱟ᱾ ᱵᱟᱝ, ᱵᱟᱭ ᱵᱷᱩᱸᱡᱟᱹᱝᱚᱜᱼᱟ᱾ ᱦᱮᱸ? ᱚᱱᱮ ᱛᱚᱢ ᱜᱟᱱ ᱜᱚᱫ ᱠᱮᱫᱟ᱾ ᱦᱮᱴ, ᱵᱷᱤᱸᱫᱟᱹᱲᱚᱜ ᱟᱢ᱾ ᱥᱟᱵᱤᱱ, ᱥᱟᱵᱤᱱ᱾ ᱱᱚᱣᱟ ᱫᱚ ᱯᱷᱟᱥᱴ ᱴᱟᱭᱤᱢ ᱠᱟᱱᱟ ᱥᱮ? ᱯᱷᱟᱥᱴ ᱴᱟᱭᱤᱢ ᱱᱚᱣᱟ ᱫᱚ᱾ ᱵᱟᱢ ᱫᱟᱲᱮᱭᱟᱜᱼᱟ ᱨᱟᱱᱤᱝ ᱫᱚ᱾ ᱱᱚᱰᱮ ᱫᱚ ᱯᱞᱮᱱ ᱚᱛ ᱵᱟᱝ ᱠᱟᱱᱛᱮ ᱚᱱᱟ ᱚᱱᱟ ᱨᱟᱢᱲᱟ ᱨᱩᱢᱵᱽᱲᱩ ᱚᱛ ᱠᱟᱱᱟ ᱥᱮ, ᱱᱚᱣᱟ ᱫᱚ ᱦᱟᱹᱱᱤ ᱫᱚ ᱦᱟᱭᱣᱮ ᱨᱮ ᱴᱨᱮᱱᱤᱝ ᱞᱟᱹᱜᱤᱫ ᱰᱟᱭᱨᱮᱠᱴ᱾ ᱦᱟᱭᱣᱮ ᱨᱮ ᱴᱨᱮᱱᱤᱝ ᱠᱟᱱᱟ᱾ ᱦᱚᱸ, ᱛᱮᱦᱮᱧ ᱫᱚ ᱤᱱᱠᱟᱹ ᱜᱮ ᱦᱩᱭ ᱠᱟᱱᱟ᱾ ᱛᱮᱦᱮᱧᱟᱜ ᱫᱚ ᱦᱩᱭ ᱠᱟᱱᱟ᱾ ᱱᱚᱣᱟ ᱴᱮᱥᱴᱤᱝ ᱠᱮᱜᱼᱟ ᱞᱮ ᱠᱷᱟᱹᱞᱤ, ᱱᱚᱣᱟ ᱴᱮᱥᱴᱤᱝ᱾ ᱵᱮᱥ ᱴᱷᱤᱠ ᱛᱮ᱾ ᱢᱟ, ᱴᱮᱥᱴᱤᱝ ᱢᱟ ᱦᱩᱭᱮᱱ ᱛᱟᱵᱚᱱᱟ᱾ ᱟᱢ ᱱᱤᱛᱚᱜ ᱵᱟᱭ ᱠᱟᱜ ᱛᱟᱵᱚᱱ ᱢᱮ᱾ ᱟᱫᱚ ᱚᱠᱟᱨᱮ ᱟᱢᱮᱢ ᱴᱨᱮᱱᱤᱝᱚᱜ ᱠᱟᱱᱟ, ᱚᱱᱟ ᱫᱚ ᱟᱢᱮᱢ ᱵᱟᱲᱟᱭᱟ᱾ ᱱᱤᱛᱚᱜ ᱫᱚ ᱟᱢ ᱫᱚ ᱚᱰᱟᱨᱟᱜ ᱢᱮᱭᱟᱞᱮ, ᱦᱟᱛᱟᱣᱟᱜ ᱢᱮᱭᱟᱞᱮ᱾ ᱟᱫᱚ ᱟᱢ ᱚᱠᱟᱨᱮᱢ ᱪᱮᱫᱚᱜ ᱠᱟᱱᱟ, ᱚᱱᱟ ᱫᱚ ᱟᱢᱮᱢ ᱵᱟᱲᱟᱭᱟ᱾ ᱥᱮ ᱪᱮᱫ ᱞᱮᱠᱟ, ᱵᱟᱹᱵᱩ ᱠᱚᱲᱟ? ᱦᱳᱭ᱾ ᱧᱩᱛᱩᱢ ᱛᱟᱢ ᱪᱮᱫ ᱟᱢᱟᱜ? ᱥᱩᱢᱚᱱ ᱠᱩᱢᱟᱨ ᱢᱩᱨᱢᱩ᱾ ᱟᱢᱟᱜ? ᱤᱧᱟᱹᱜ ᱫᱚ ᱫᱩᱞᱟᱹᱭ ᱦᱮᱢᱵᱨᱚᱢ᱾ ᱟᱢᱟᱜ? ᱚᱢᱚᱨ ᱢᱩᱨᱢᱩ᱾ ᱟᱢᱟᱜ? ᱢᱚᱱᱥᱟ ᱥᱚᱵᱚᱨ᱾ ᱢᱚᱱᱥᱟ ᱥᱚᱵᱚᱨ? ᱦᱚᱸ, ᱴᱷᱤᱠ ᱜᱮᱭᱟ᱾ ᱪᱚᱞᱚ ᱟᱵᱚᱱ ᱟᱫᱚ ᱫᱟᱠᱟ ᱠᱚ ᱨᱮᱸᱜᱮᱡ ᱠᱟᱱᱟ ᱱᱤᱛᱚᱜ, ᱯᱩᱨᱟᱹ ᱛᱤᱠᱤᱱ ᱮᱱᱟ, 2ᱴᱟ ᱵᱟᱡᱟᱣ ᱩᱛᱟᱹᱨ ᱮᱱᱟ᱾ ᱟᱨ ᱫᱟᱠᱟ ᱠᱚᱫᱚ ᱞᱮ ᱡᱚᱢ ᱟᱠᱟᱫᱟ, ᱵᱟᱵᱚᱱ ᱡᱚᱢ ᱟᱠᱟᱫᱟ ᱥᱮ? ᱵᱟᱝ᱾ ᱱᱚᱜᱼᱚ ᱱᱚᱰᱮ ᱩᱞ ᱫᱟᱨᱮ ᱢᱮᱱᱟᱜᱼᱟ, ᱚᱸᱰᱮ ᱩᱞ ᱧᱩᱨ ᱟᱠᱟᱱᱟ᱾ ᱟᱫᱚ ᱵᱟᱯᱮ ᱦᱟᱞᱟᱝ ᱟᱹᱜᱩᱭᱮᱫ ᱛᱟᱵᱚᱱᱟ ᱥᱮ? ᱡᱚᱢ ᱠᱮᱭᱟ ᱵᱚᱱ ᱦᱩᱱᱟᱹᱝ᱾ ᱦᱮᱸ, ᱦᱟᱞᱟᱝ ᱟᱹᱜᱩᱭ ᱛᱟᱵᱚᱱᱟ ᱵᱚ᱾ ᱚᱸᱰᱮ ᱯᱩᱨᱟᱹ ᱩᱞ ᱵᱤᱞᱤᱜ ᱠᱟᱱᱟ ᱚᱱᱟ ᱫᱟᱨᱮ ᱨᱮ᱾ ᱟᱫᱚ ᱱᱩᱠᱩ ᱵᱟᱠᱚ ᱪᱟᱞᱟᱜ ᱠᱟᱱ ᱛᱟᱞᱮᱭᱟ ᱠᱚ, ᱧᱩᱨ ᱜᱤᱰᱤᱜ ᱠᱟᱱᱟ, ᱟᱹᱰᱤ ᱡᱳᱨ ᱧᱩᱨ ᱟᱠᱟᱱᱟ ᱯᱩᱨᱟᱹ᱾ ᱱᱤᱛᱚᱜ ᱜᱮ ᱵᱟᱨᱭᱟ ᱯᱮᱭᱟ ᱧᱩᱨ ᱮᱱᱟ, ᱚᱸᱰᱮ ᱫᱟᱜ ᱩᱛᱟᱹᱨ ᱧᱩᱨᱩᱜ ᱠᱟᱱᱟ᱾ ᱟᱫᱚ ᱢᱟ, ᱵᱟᱭ ᱠᱟᱜ ᱵᱤᱱ ᱟᱫᱚ᱾ ᱟᱫᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱝᱠᱟ ᱜᱮ᱾ ᱛᱮᱦᱮᱧ ᱫᱚ ᱠᱷᱟᱹᱞᱤ ᱱᱮᱜᱼᱮ ᱱᱤᱭᱟᱹ ᱜᱮᱞᱮ ᱫᱮᱠᱷᱟᱣᱟᱫ ᱯᱮᱭᱟ, ᱱᱚᱣᱟ ᱵᱷᱤᱰᱤᱭᱳ ᱜᱮ ᱛᱟᱦᱮᱱ ᱠᱟᱱᱟ, ᱟᱨ ᱡᱟᱹᱥᱛᱤ ᱫᱚ ᱵᱟᱞᱮ ᱵᱮᱱᱟᱣᱮᱫ ᱵᱷᱤᱰᱤᱭᱳ ᱠᱚᱫᱚ᱾ ᱱᱤᱭᱟᱹ ᱯᱟᱨᱥᱮᱞ ᱠᱷᱟᱹᱞᱤ ᱟᱯᱮ ᱫᱮᱠᱷᱟᱣ ᱨᱮᱱᱟᱜ ᱛᱟᱦᱮᱸ ᱞᱮᱱᱟ᱾ ᱟᱹᱰᱤ ᱠᱩᱥᱤ ᱞᱮ ᱵᱩᱡᱷᱟᱹᱣᱮᱫᱼᱟ ᱥᱮ, ᱟᱞᱮ ᱦᱚᱸ ᱢᱟᱱᱮ ᱱᱚᱣᱟ ᱞᱮ ᱦᱟᱛᱟᱣ ᱠᱟᱜᱼᱟ ᱯᱷᱟᱥᱴ ᱴᱟᱭᱤᱢ, ᱟᱨ ᱚᱱᱟ ᱠᱷᱟᱹᱛᱤᱨ ᱟᱞᱮ ᱨᱟᱹᱥᱠᱟᱹ ᱵᱟᱞᱮ ᱥᱟᱢᱵᱲᱟᱣ ᱫᱟᱲᱮᱭᱟᱜ ᱛᱟᱞᱮ᱾ ᱪᱚᱞᱚ, ᱫᱮᱠᱷᱟᱣ ᱠᱚᱣᱟ ᱵᱚᱱ ᱡᱚᱠᱷᱚᱱ ᱯᱟᱨᱥᱮᱞ ᱢᱟᱱᱮ ᱦᱟᱛᱟᱣ ᱠᱟᱜ ᱵᱚᱱ, ᱚᱰᱟᱨ ᱠᱟᱜ ᱵᱚᱱ, ᱟᱫᱚ ᱚᱱᱟ ᱠᱷᱟᱹᱛᱤᱨ ᱟᱯᱮ ᱞᱮ ᱫᱮᱠᱷᱟᱣ ᱧᱚᱜᱟᱜ ᱯᱮᱭᱟ ᱠᱟᱹᱴᱤᱡ᱾ ᱪᱚᱞᱚ, ᱛᱮᱦᱮᱧ ᱫᱚ ᱤᱱᱠᱟᱹ ᱜᱮ ᱦᱟᱸᱜ᱾ ᱱᱩᱭ ᱵᱟᱭ ᱠᱟᱜ ᱠᱟᱱ ᱛᱟᱞᱮᱭᱟ ᱱᱩᱭ ᱠᱚᱲᱟ ᱫᱚ, ᱟᱡᱟᱜ ᱠᱟᱱᱟ, ᱟᱡ ᱮ ᱪᱤᱠᱟᱹᱭᱟ, ᱟᱡ ᱮ ᱵᱟᱲᱟᱭᱟ᱾ ᱪᱤᱠᱟᱹᱭ ᱛᱟᱵᱚᱱ ᱱᱚᱣᱟ ᱫᱚ? ᱱᱚᱣᱟ ᱫᱚ ᱴᱨᱮᱱᱤᱝ ᱦᱩᱭᱩᱜᱼᱟ᱾ ᱦᱮᱞᱢᱮᱴ ᱛᱟᱢ ᱟᱹᱣᱨᱤ ᱦᱤᱡᱩᱜᱼᱟ ᱥᱮ ᱟᱨ? ᱦᱮᱞᱢᱮᱴ ᱠᱚᱞᱮ ᱚᱰᱟᱨ ᱟᱠᱟᱫ ᱫᱚ, ᱚᱱᱟ ᱴᱷᱤᱴᱟᱹ ᱞᱟᱜᱟᱣᱟᱜ ᱡᱟᱦᱟᱸ ᱛᱤ ᱨᱮᱠᱚ ᱞᱟᱜᱟᱣᱟ, ᱚᱱᱟ ᱠᱚᱦᱚᱸ ᱞᱮ ᱚᱰᱟᱨ ᱟᱠᱟᱫ ᱫᱚ, ᱚᱱᱟ ᱫᱚ ᱦᱟᱯᱮ ᱟᱹᱣᱨᱤ ᱦᱤᱡᱩᱜ ᱛᱟᱭᱟ, ᱚᱱᱟ ᱛᱤᱥ ᱦᱤᱡᱩᱜ ᱠᱟᱱ ᱛᱟᱭᱟ ᱦᱟᱸᱜ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜ ᱠᱟᱱᱟ᱾ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱴᱷᱤᱠ ᱜᱮᱭᱟ, ᱵᱟᱭ ᱵᱟᱭ, ᱡᱚᱦᱟᱨ ᱜᱮ᱾ ᱵᱟᱭ ᱵᱟᱭ᱾ ᱵᱟᱭ ᱵᱟᱭ᱾ ᱵᱟᱭ ᱵᱟᱭ᱾ ᱵᱟᱭ ᱵᱟᱭ᱾ ᱠᱟᱨᱛᱤᱠ, ᱵᱟᱭ ᱵᱟᱭ᱾ ᱵᱟᱭ ᱵᱟᱭ᱾ ᱴᱷᱤᱠ ᱜᱮᱭᱟ᱾